ᱟᱭᱳ ᱯᱷᱳᱱ ᱠᱚ ᱮᱢ ᱤᱫᱤ ᱱᱟᱜ᱾ ᱧᱮᱞᱚᱜ ᱠᱟᱱᱟ ᱱᱚᱰᱮ᱾ ᱱᱚᱛᱮ ᱨᱮ ᱵᱟᱵᱟ ᱛᱟᱠᱚ ᱠᱚ ᱫᱩᱲᱩᱵ ᱟᱠᱟᱱᱟ᱾ ᱚᱵᱚᱲᱦᱟ ᱛᱟᱺᱜᱤ ᱦᱩᱭ ᱟᱠᱟᱱᱟ᱾ ᱯᱷᱳᱱ ᱛᱟᱢ ᱫᱚ? ᱵᱟᱵᱟ ᱫᱚ? ᱧᱮᱧᱮᱞ᱾ ᱱᱚᱛᱮ ᱨᱮ ᱚᱵᱚᱲᱦᱟ ᱧᱟᱢᱚᱜ ᱠᱟᱱᱟ᱾ ᱦᱳ᱾ ᱯᱩᱨᱤ ᱨᱮ ᱢᱮᱱᱟᱜ ᱵᱚᱱᱟ ᱱᱤᱛᱚᱜ ᱫᱚ᱾ ᱟᱨ ᱱᱚᱛᱮ ᱨᱮ ᱚᱵᱚᱲᱦᱟ ᱧᱟᱢᱚᱜ ᱠᱟᱱᱟ᱾ ᱯᱩᱨᱟᱹ ᱵᱷᱤᱲ ᱜᱮᱭᱟ ᱛᱟᱵᱚᱱ᱾ ᱵᱟᱹᱠᱤ ᱵᱷᱤᱰᱤᱭᱳ ᱫᱚ ᱱᱟᱜ ᱛᱟᱵᱚᱱ ᱛᱟᱭᱱᱚᱢ ᱛᱤᱧ ᱫᱮᱠᱷᱟᱣ ᱟᱵᱚᱱᱟ᱾ ᱱᱤᱛᱚᱜ ᱞᱟᱭᱤᱵᱷ ᱨᱮᱫᱚ ᱱᱟᱜ ᱤᱱᱠᱟᱹ ᱫᱷᱟᱨᱟ ᱜᱮ, ᱩᱱᱟᱹᱜ ᱵᱮᱥ ᱴᱷᱤᱠ ᱧᱮᱞ ᱦᱚᱸ ᱵᱟᱭ ᱧᱮᱞᱚᱜ ᱠᱟᱱᱟ᱾ ᱟᱨ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱵᱚᱞᱚ ᱵᱟᱵᱚᱱ ᱫᱟᱲᱮᱭᱟᱫᱟ᱾ ᱪᱮᱫ ᱠᱷᱟᱹᱛᱤᱨ ᱱᱟᱜ ᱵᱟᱵᱚᱱ ᱵᱚᱞᱚ ᱫᱟᱲᱮᱭᱟᱫᱟ, ᱚᱱᱟ ᱫᱚ ᱵᱞᱚᱜ ᱨᱤᱧ ᱞᱟᱹᱭ ᱟᱵᱚᱱᱟ᱾ ᱱᱤᱛᱚᱜ ᱫᱚ ᱱᱟᱜ ᱠᱷᱟᱹᱞᱤ ᱱᱟᱥᱮᱱᱟᱜ ᱜᱮ ᱵᱟᱲᱟᱭ ᱧᱚᱜ ᱠᱟᱜ ᱢᱟ, ᱵᱟᱵᱚᱱ ᱵᱚᱞᱚ ᱫᱟᱲᱮᱭᱟᱫᱟ ᱢᱮᱱᱛᱮ᱾ ᱟᱨ ᱴᱷᱤᱠ ᱜᱮᱭᱟ, ᱞᱟᱭᱤᱵᱷ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ, ᱵᱷᱤᱰᱤᱭᱳ ᱵᱟᱲᱟ ᱧᱚᱜ ᱞᱮᱜᱮ ᱵᱚᱱ᱾